ᱪᱟᱞᱟᱣ ᱟᱠᱟᱱᱟ᱾ ᱦᱳᱭ, ᱦᱳᱭ, ᱦᱳᱭ᱾ ᱪᱮᱫ ᱠᱟᱛᱷᱟ ᱞᱟᱹᱭ ᱫᱟ? ᱦᱮᱸ, ᱟᱢ ᱪᱤᱨᱩᱱᱚᱜᱼᱟ, ᱟᱢ ᱪᱤᱨᱩᱱ ᱛᱟᱢᱟ ᱜᱮ ᱛᱚᱵᱮ᱾ ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱮ ᱵᱤᱴᱤ, ᱠᱟᱹᱴᱤᱡ ᱡᱚᱢ ᱢᱮᱥᱮ ᱟᱢ ᱫᱚ᱾ ᱮ ᱵᱩᱰᱤ, ᱦᱟᱞᱟ ᱢᱮᱞᱟ ᱦᱮᱡ ᱠᱟᱱᱟ᱾ ᱠᱳᱞᱠᱟᱛᱟ ᱯᱟᱹᱴᱤ᱾ ᱪᱮᱫᱟᱜ ᱚᱱᱠᱟᱜ ᱠᱟᱱᱟᱭ? ᱨᱮᱸᱜᱮᱡ ᱟᱭ, ᱞᱟᱡ ᱨᱮ ᱠᱷᱟᱹᱯᱟᱹᱨᱤ ᱠᱟᱛᱮ᱾ ᱟᱢ ᱫᱚ ᱫᱮᱞᱟ᱾ ᱦᱤᱡᱩᱜ ᱢᱮ ᱫᱮᱞᱟ᱾ ᱪᱮᱫ ᱠᱚ ᱥᱮᱨᱮᱧ ᱫᱟ? ᱟᱪᱪᱷᱟ᱾ ᱥᱟᱭᱤᱰ ᱚᱯᱷ ᱢᱮᱱᱟᱜᱼᱟ᱾ ᱦᱮᱸ᱾ ᱦᱮᱸ᱾ ᱫᱚᱝ ᱞᱟᱜᱽᱲᱮ ᱥᱚᱨᱦᱟᱭ᱾ ᱛᱮᱞᱮ ᱥᱚᱨᱦᱟᱭ᱾ ᱦᱚᱲ ᱠᱚ ᱨᱚᱲᱟ ᱤᱧ ᱜᱮ ᱥᱤᱠᱲᱤᱧ ᱵᱩᱡᱷᱟᱹᱣ ᱜᱮᱭᱟ᱾ ᱟᱭᱳ ᱵᱟᱵᱟ ᱢᱟᱱᱟ ᱠᱟᱛᱷᱟ ᱮᱠᱟᱞ ᱵᱟᱝ ᱤᱧ ᱟᱸᱡᱚᱢᱟ᱾ ᱢᱟ, ᱢᱟ, ᱡᱚᱲᱟᱣ ᱵᱤᱱ᱾ ᱤᱧ ᱢᱚᱱᱮ ᱞᱟᱹᱧ ᱵᱟᱯᱞᱟᱜᱼᱟ, ᱟᱭᱳ ᱵᱟᱝᱠᱤᱱ ᱟᱲᱟᱜ ᱟᱹᱠᱤᱱ ᱜᱚᱞᱮ᱾ ᱢᱮᱨᱟ ᱪᱷᱟᱰᱣᱤ ᱠᱩᱲᱤᱧ ᱵᱟᱯᱞᱟ ᱠᱮᱫᱮ, ᱥᱟᱹᱜᱩᱱ ᱵᱟᱝ ᱤᱧ ᱧᱟᱢ ᱞᱮ᱾ ᱪᱷᱟᱰᱣᱤ ᱠᱩᱲᱤᱧ ᱵᱟᱯᱞᱟ ᱠᱮᱫᱮ, ᱥᱟᱹᱜᱩᱱ ᱵᱟᱝ ᱤᱧ ᱧᱟᱢ ᱞᱮ᱾ ᱟᱫᱚ ᱵᱮᱨᱮᱫ ᱤᱫᱤ ᱯᱮᱭᱟ᱾ ᱵᱮᱨᱮᱫ ᱤᱫᱤ᱾ ᱧᱩᱛᱩᱢ ᱛᱮ ᱧᱮᱞ ᱦᱚᱪᱚᱧ ᱢᱮ᱾ ᱟᱞᱮ ᱫᱚ ᱧᱮᱞ ᱫᱚ ᱵᱟᱝ᱾ ᱠᱷᱩᱞᱟᱹᱣ ᱞᱮᱜᱮ᱾ ᱦᱳᱭ, ᱪᱚᱞᱚ᱾ ᱚ, ᱵᱟᱦ᱾ ᱤᱧᱟᱹᱜ ᱪᱟᱞᱟᱜ ᱠᱟᱱᱟᱞᱤᱧ᱾ ᱟᱨ ᱵᱟᱝ ᱛᱟᱦᱮᱱᱟ? ᱵᱟᱹᱞᱤᱧ ᱛᱟᱦᱮᱱᱟ᱾ ᱛᱟᱦᱮᱸ ᱠᱚᱜ ᱵᱤᱱ ᱛᱮᱦᱮᱧ᱾ ᱦᱮᱸ, ᱟᱥᱚᱞ ᱜᱟᱯᱟ ᱴᱤᱭᱩᱥᱤᱱᱤ ᱢᱮᱱᱟᱜᱼᱟ᱾ ᱢᱟᱱᱮ ᱠᱟᱹᱢᱦᱟᱹᱭᱚᱜ ᱠᱟᱱᱟᱭ᱾ ᱚ᱾ ᱟᱵᱮᱱ ᱫᱚ ᱜᱟᱯᱟ? ᱦᱮᱸ᱾ ᱟᱞᱮ ᱥᱮᱫ ᱵᱮᱱ ᱪᱟᱞᱟᱣ ᱠᱚᱜᱼᱟ? ᱦᱳᱭ, ᱪᱟᱞᱟᱜ ᱟᱹᱞᱤᱧ, ᱪᱟᱞᱟᱜ ᱟᱹᱞᱤᱧ᱾ ᱚᱱᱟ ᱫᱚ ᱢᱚᱱᱮ ᱨᱮ ᱢᱮᱱᱟᱜ ᱛᱟᱹᱞᱤᱧᱟ, ᱟᱹᱞᱤᱧ ᱪᱟᱞᱟᱜ ᱟᱹᱞᱤᱧ, ᱥᱚᱢᱚᱭ ᱞᱤᱧ ᱧᱟᱢ ᱞᱮᱠᱷᱟᱱ ᱜᱮ ᱪᱟᱞᱟᱜ ᱟᱹᱞᱤᱧ᱾ ᱛᱟᱦᱚᱞᱮ ᱛᱚᱵᱮ ᱫᱤᱥᱟᱹ ᱠᱟᱜ ᱵᱮᱱ, ᱯᱟᱛᱟ ᱨᱮᱫᱚᱧ ᱠᱷᱚᱵᱚᱨ ᱟᱵᱮᱱ ᱠᱟᱱᱟ᱾ ᱦᱳᱭ, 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 ᱦᱳᱭ᱾ ᱦᱳᱭ᱾ ᱦᱮᱸ, ᱜᱚᱞᱯᱷᱚ ᱞᱟᱹᱭ ᱢᱮ ᱟᱢ᱾ ᱱᱤᱭᱟᱹ ᱫᱷᱟᱣ ᱛᱮᱵᱚᱱ ᱧᱟᱯᱟᱢ ᱱᱟ, ᱟᱨ ᱢᱤᱫ ᱫᱷᱟᱣ ᱪᱟᱲ ᱵᱚᱱ ᱧᱟᱯᱟᱢᱚᱜᱼᱟ᱾ ᱟᱨ ᱢᱤᱫ ᱫᱷᱟᱣ ᱪᱟᱲ ᱵᱚᱱ ᱧᱟᱯᱟᱢᱚᱜᱼᱟ᱾ ᱟᱹᱵᱤᱱ ᱪᱮᱫ ᱪᱮᱥᱴᱟᱭ ᱫᱟᱞᱤᱧ, ᱚᱱᱟ ᱦᱚᱸ ᱪᱮᱥᱴᱟᱭ ᱪᱟᱞᱟᱜ ᱠᱟᱱᱟ᱾ ᱦᱳᱭ, ᱦᱳᱭ᱾